महाप्रभु राम को जगत में जय को प्राण कहाँ से आए? ᱛᱚᱵᱮ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱭᱟ ᱵᱞᱚᱜ ᱨᱮ᱾ ᱟᱨ ᱱᱤᱛᱚᱜ ᱫᱚᱧ ᱦᱮᱡ ᱟᱠᱟᱱᱟ ᱡᱟᱭᱨᱟᱢ ᱢᱟᱦᱟᱛᱚᱣᱟᱜ ᱯᱨᱳᱜᱨᱟᱢ ᱨᱮ, ᱡᱟᱦᱟᱸ ᱫᱚ ᱡᱟᱵᱟᱨ ᱠᱟᱨᱟᱢ ᱟᱠᱷᱲᱟ ᱛᱟᱦᱮᱸ ᱞᱮᱱᱟ᱾ ᱫᱮᱞᱟ ᱞᱟᱦᱟ ᱥᱮᱫ, ᱟᱨ ᱞᱟᱦᱟ ᱥᱮᱫ ᱵᱚᱱ ᱧᱮᱞ ᱤᱫᱤᱭᱟ᱾ ᱡᱮᱭᱥᱮ ᱠᱤ ᱠᱟᱯᱷᱤ ᱡᱟᱫᱟ ᱵᱷᱤᱲ ᱢᱮᱱᱟᱜᱼᱟ, ᱟᱨ ᱱᱚᱭᱮᱥ ᱨᱮᱱᱟᱜ ᱛᱷᱚᱲᱟ ᱵᱚᱦᱩᱛ ᱯᱨᱚᱵᱞᱮᱢ ᱦᱩᱭ ᱫᱟᱲᱮᱭᱟᱜᱼᱟ, ᱪᱮᱫᱟᱜ ᱥᱮ ᱢᱟᱭᱤᱠ ᱵᱟᱹᱧ ᱟᱹᱜᱩ ᱛᱚᱨᱟ ᱟᱠᱟᱫᱼᱟ᱾ ᱟᱨ ᱛᱟᱭᱚᱢ ᱥᱮᱫ ᱯᱮ ᱧᱮᱞᱟ ᱛᱤᱱᱟᱹᱜ ᱡᱟᱫᱟ ᱵᱷᱤᱲ ᱢᱮᱱᱟᱜᱼᱟ᱾ ᱟᱨ ᱫᱮᱞᱟ ᱱᱤᱛᱚᱜ ᱛᱷᱚᱲᱟ ᱜᱟᱱ ᱵᱷᱟᱥᱚᱱ ᱵᱚᱱ ᱟᱸᱡᱚᱢ ᱞᱮᱛᱟᱭ ᱜᱮ ᱱᱩᱭᱟᱜ᱾ समय ज्यादा होगा तो बोलिएगा। कहते हैं दुनिया में सबसे मीठा क्या है? जब भी बारिश हो जाए तो भाई को आखी माचला ने तंबू माचला बैठ के रहा और खाए रहा, बैठ रहा, कमाए रहा। बात हो गया पानी। अच्छा, तो थोड़ा सा समय निकालेगा, पानी की व्यवस्था करा। ᱛᱚ ᱜᱟᱛᱮ ᱠᱚ, ᱵᱷᱟᱥᱚᱱ ᱩᱥᱟᱹᱱ ᱟᱸᱡᱚᱢ ᱠᱟᱛᱮ ᱱᱤᱛᱚᱜ ᱫᱚ ᱣᱟᱯᱟᱥ ᱵᱟᱦᱨᱮᱧ ᱪᱟᱞᱟᱜ ᱠᱟᱱᱟ, ᱪᱮᱫᱟᱜ ᱥᱮ ᱟᱭᱢᱟ ᱴᱟᱭᱤᱢ ᱦᱩᱭ ᱪᱩᱠᱟᱹᱣ ᱠᱟᱱᱟ᱾ ᱟᱨ ᱛᱷᱚᱲᱟ ᱜᱟᱱ ᱵᱷᱤᱰᱤᱭᱳ ᱠᱚᱧ ᱥᱩᱴ ᱟᱠᱟᱫᱼᱟ ᱡᱟᱦᱟᱸ ᱮᱱᱮᱡ ᱨᱮᱱᱟᱜ, ᱛᱚ ᱚᱱᱟ ᱛᱷᱚᱲᱟ ᱜᱟᱱ ᱵᱚᱱ ᱧᱮᱞᱟ᱾ ᱟᱨ ᱱᱚᱛᱮ ᱯᱮ ᱧᱮᱞ ᱫᱟᱲᱮᱭᱟᱜ ᱜᱮᱴ ᱚᱠᱟ ᱞᱮᱠᱟ ᱠᱚ ᱵᱮᱱᱟᱣ ᱟᱠᱟᱫ ᱛᱟᱦᱮᱱᱟ᱾ ᱟᱨ ᱱᱤᱛᱚᱜ ᱫᱚᱧ ᱩᱰᱩᱠ ᱠᱟᱱᱟ ᱵᱟᱦᱨᱮ ᱥᱮᱫ, ᱪᱮᱫᱟᱜ ᱥᱮ ᱱᱚᱸᱰᱮ ᱫᱚ ᱱᱤᱛᱚᱜ ᱟᱭᱢᱟ ᱴᱟᱭᱤᱢ ᱦᱩᱭᱱᱟ ᱟᱨ ᱵᱚᱦᱚᱛ ᱮᱱᱮᱡ ᱠᱚᱧ ᱧᱮᱞ ᱵᱟᱲᱟ ᱠᱮᱫᱟ ᱟᱨ ᱟᱭᱢᱟ ᱜᱟᱱ ᱵᱷᱤᱲ ᱢᱮᱱᱟᱜᱼᱟ᱾ ᱱᱚᱸᱰᱮᱱᱟᱜ ᱡᱮ ᱵᱷᱤᱲ ᱯᱮ ᱧᱮᱞᱟ ᱥᱮ, ᱡᱚᱵᱚᱨᱡᱚᱥᱛ ᱵᱷᱤᱲ ᱢᱮᱱᱟᱜᱼᱟ᱾ ᱮᱠᱫᱚᱢ ᱢᱤᱫᱴᱮᱡ ᱮᱭᱟᱨᱯᱳᱨᱴ ᱞᱮᱠᱟ ᱛᱟᱭᱚᱢ ᱥᱮᱫ ᱧᱮᱞᱚᱜ ᱠᱟᱱᱟ ᱠᱤ ᱤᱱᱟᱹᱜ ᱦᱚᱲ ᱠᱚ ᱦᱮᱡ ᱟᱠᱟᱱᱟ ᱟᱨ ᱵᱚᱦᱚᱛ ᱡᱟᱫᱟ ᱢᱮᱞᱟ ᱞᱮᱠᱟ ᱜᱮ ᱥᱟᱱᱟᱢᱟᱜ ᱫᱚᱠᱟᱱᱫᱟᱨ ᱠᱚᱠᱚ ᱫᱚᱠᱟᱱ ᱟᱠᱟᱫᱼᱟ᱾ ᱥᱟᱹᱨᱤ ᱜᱮ ᱮᱠᱫᱚᱢ ᱡᱟ ᱵᱮᱠ ᱥᱮᱫ ᱤᱧ ᱠᱚᱭᱚᱜ ᱮᱫᱟ ᱥᱮ, ᱛᱚ ᱟᱞᱟᱜᱽ ᱥᱟ ᱯᱷᱤᱞᱤᱝ ᱦᱮᱡ ᱟᱹᱧ ᱠᱟᱱᱟ, ᱢᱤᱫᱴᱮᱡ ᱮᱠᱫᱚᱢ ᱮᱭᱟᱨᱯᱳᱨᱴ ᱣᱟᱞᱟ ᱯᱷᱤᱞᱤᱝ᱾ ᱛᱚ ᱫᱮᱞᱟ ᱱᱤᱛᱚᱜ ᱫᱚ ᱵᱟᱦᱨᱮ ᱩᱰᱩᱠᱚᱜ ᱨᱮᱱᱟᱜ ᱤᱧ ᱠᱳᱥᱤᱥ ᱮᱫᱟ ᱟᱨ ᱢᱤᱫᱴᱮᱡ ᱜᱟᱛᱮ ᱠᱩᱲᱤᱧ ᱧᱟᱢ ᱠᱮᱫᱮᱭᱟ᱾ ᱡᱮ ᱠᱤ ᱟᱭᱢᱟ ᱫᱤᱱ ᱵᱟᱫᱽ ᱞᱤᱧ ᱧᱟᱯᱟᱢ ᱠᱟᱱᱟ, ᱛᱚ ᱠᱟᱯᱷᱤ ᱡᱟᱫᱟ ᱩᱱᱤ ᱦᱚᱸ ᱨᱟᱹᱥᱠᱟᱹᱭ ᱵᱩᱡᱷᱟᱹᱣ ᱮᱫᱟ ᱟᱨ ᱤᱧ ᱦᱚᱸ᱾ ᱟᱨ ᱤᱧ ᱦᱚᱸᱧ ᱢᱮᱛᱟᱭ ᱠᱟᱱᱟ ᱵᱟᱦᱨᱮ ᱥᱮᱫ ᱤᱧ ᱪᱟᱞᱟᱜ ᱠᱟᱱᱟ ᱱᱤᱛᱚᱜ ᱫᱚ, ᱪᱮᱫᱟᱜ ᱥᱮ ᱟᱭᱢᱟ ᱴᱟᱭᱤᱢ ᱦᱩᱭᱱᱟ, ᱛᱚ ᱟᱢ ᱱᱤᱛᱚᱜ ᱤᱱᱡᱚᱭ ᱛᱟᱞᱟᱝ ᱢᱮ᱾ ᱟᱨ ᱤᱧ ᱢᱮᱛᱟᱭ ᱠᱟᱱᱟ ᱪᱮᱱᱮᱞ ᱠᱚ ᱛᱷᱚᱲᱟ ᱜᱟᱱ ᱥᱟᱵᱥᱠᱨᱟᱭᱤᱵ ᱢᱮ, ᱪᱮᱫᱟᱜ ᱥᱮ ᱜᱟᱛᱮ ᱠᱚᱲᱟ ᱠᱟᱱᱟᱭ᱾ ᱟᱨ ᱪᱟᱞᱟᱣ ᱮᱱᱟ ᱩᱱᱤ ᱦᱟᱱᱛᱮ᱾ देखो बाबू, देखो बाबू, देखो बाबू, देखो बाबू। जाएगा, अंदर जाएगा। अंदर जाएगा वहाँ पे? वहाँ पे जाएगा। जाएगा। नहीं जाएगा। ᱟᱨ ᱠᱟᱯᱷᱤ ᱡᱟᱫᱟ ᱡᱟᱢ ᱦᱩᱭ ᱪᱩᱠᱟᱹᱣ ᱠᱟᱱᱟ, ᱧᱮᱞ ᱫᱟᱲᱮᱭᱟᱜ ᱯᱮ ᱞᱟᱦᱟ ᱥᱮᱫ᱾ ᱱᱚᱰᱮ ᱮᱠᱫᱚᱢ ᱯᱩᱨᱟᱹ ᱠᱤ ᱯᱩᱨᱟᱹ ᱡᱟᱢ ᱢᱮᱱᱟᱜᱼᱟ, ᱦᱚᱲ ᱪᱟᱞᱟᱜ ᱞᱟᱹᱜᱤᱫ ᱨᱟᱥᱛᱟ ᱵᱟᱹᱱᱩᱜᱼᱟ᱾ ᱦᱟᱞᱟᱸᱠᱤ ᱱᱚᱣᱟ ᱫᱚ ᱵᱟᱭᱯᱟᱥ ᱠᱟᱱᱟ ᱥᱟᱭᱤᱰ ᱣᱟᱞᱟ ᱫᱚ, ᱞᱮᱠᱤᱱ ᱱᱚᱣᱟᱴᱟᱜ ᱫᱚ ᱱᱤᱛᱚᱜ ᱦᱚᱲ ᱱᱚᱛᱮ ᱠᱚ ᱩᱰᱩᱠᱚᱜ ᱠᱟᱱᱟ᱾ ᱟᱨ ᱞᱟᱜᱽᱵᱷᱟᱜᱽ ᱥᱟᱱᱟᱢ ᱦᱚᱲ ᱱᱤᱛᱚᱜ ᱫᱚ ᱚᱲᱟᱜ ᱥᱮᱫ ᱪᱟᱞᱟᱜ ᱨᱮᱱᱟᱜ ᱜᱮᱠᱚ ᱠᱳᱥᱤᱥ ᱫᱟ᱾ ᱛᱚ ᱫᱮᱞᱟ᱾ ᱛᱚ ᱟᱜᱟᱨ ᱱᱚᱰᱮ 360 ᱰᱤᱜᱽᱨᱤ ᱠᱮᱢᱨᱟᱧ ᱨᱳᱴᱮᱴ ᱫᱟ, ᱢᱮᱱᱠᱷᱟᱡ ᱫᱚᱯᱮ ᱧᱮᱞ ᱫᱟᱲᱮᱭᱟᱜᱼᱟ ᱱᱚᱛᱮᱱᱟᱜ ᱱᱟᱡᱟᱨᱟ᱾ ᱟᱨ ᱡᱟᱫᱟ ᱠᱷᱚᱱ ᱡᱟᱫᱟ ᱫᱚ ᱱᱩᱭᱟᱜ ᱯᱨᱳᱜᱨᱟᱢ ᱨᱮᱫᱚ ᱡᱮᱭᱥᱮ ᱠᱤ ᱢᱮᱱ ᱫᱟᱲᱮᱭᱟᱜᱼᱟ ᱵᱚᱱ ᱠᱩᱲᱢᱤ ᱥᱚᱢᱟᱡᱽ ᱨᱮᱱ ᱦᱚᱲ ᱠᱚ ᱦᱤᱡᱩᱜ ᱠᱟᱱᱟ᱾ ᱟᱨ ᱟᱵᱚ ᱦᱚᱲ ᱫᱚ ᱵᱚᱦᱩᱛ ᱜᱮ ᱠᱚᱢ ᱢᱮᱱᱟᱜ ᱠᱚᱣᱟ, ᱵᱚᱦᱩᱛ ᱠᱚᱢ ᱢᱮᱱᱟᱜ ᱠᱚᱣᱟ᱾ ᱛᱚ ᱫᱮᱞᱟ, ᱱᱤᱛᱚᱜ ᱫᱚ ᱱᱤᱱᱟᱹᱜ ᱜᱮ ᱱᱚᱣᱟ ᱪᱷᱳᱴᱟ ᱥᱟ ᱵᱞᱚᱜ ᱛᱟᱦᱮᱸ ᱞᱮᱱᱟ᱾ ᱟᱨ I hope ᱟᱯᱮ ᱡᱚᱛᱚ ᱯᱮ ᱠᱩᱥᱤ